ᱫᱟᱨᱮ ᱢᱟ ᱪᱚᱴ ᱨᱮ, ᱰᱟᱹᱨ ᱢᱟ ᱞᱟᱯᱷᱟᱝ ᱨᱮ, ᱚᱠᱚᱭ ᱚᱨᱚᱝ ᱞᱮᱫᱟ ᱥᱚᱱᱟ, ᱚᱠᱚᱭ ᱚᱨᱚᱝ ᱞᱮᱫᱟ ᱥᱚᱱᱟ ᱛᱤᱨᱭᱟᱹ? ᱵᱚᱦᱚᱜ ᱨᱮ ᱢᱟᱨᱟ ᱯᱤᱧᱪᱟᱹᱨ, ᱡᱟᱸᱜᱟ ᱨᱮ ᱯᱟᱹᱭᱜᱟᱹᱱᱤ, ᱡᱷᱟᱢ ᱡᱷᱟᱢ ᱠᱨᱤᱥᱱᱚ ᱴᱷᱟᱹᱠᱩᱨᱤ, ᱦᱟᱭ ᱨᱮ ᱢᱟᱹᱦᱤᱨᱤ ᱢᱚᱱᱤ ᱛᱤᱨᱭᱟᱹ, ᱦᱟᱭ ᱨᱮ ᱢᱟᱹᱦᱤᱨᱤ ᱢᱚᱱᱤ ᱛᱤᱨᱭᱟᱹ ᱚᱨᱚᱝ᱾ ᱥᱳ ᱯᱷᱟᱭᱱᱟᱞ ᱜᱟᱛᱮ ᱠᱚ, ᱵᱷᱤᱰᱤᱭᱳ ᱯᱮ ᱧᱮᱞ ᱠᱮᱫᱟ᱾ ᱛᱚ ᱱᱤᱭᱟᱹ ᱵᱷᱤᱰᱤᱭᱳ ᱡᱟᱦᱟᱸᱭ ᱦᱤᱨᱳ ᱞᱮᱠᱟᱛᱮ ᱦᱮᱱᱟᱜ ᱠᱚ, ᱩᱱᱠᱩ ᱫᱚ ᱦᱮᱱᱟᱜ ᱠᱚᱣᱟ ᱢᱤᱥ ᱥᱚᱯᱱᱟ ᱥᱚᱨᱮᱱ ᱟᱨ ᱥᱚᱱᱮᱥ ᱢᱟᱨᱟᱱᱰᱤ ᱟᱨ ᱥᱩᱵᱚᱨᱱᱟᱛᱷ ᱥᱚᱨᱮᱱ, ᱥᱩᱪᱤᱛᱟ ᱥᱚᱨᱮᱱ ᱟᱨ ᱥᱟᱵᱤᱛᱨᱤ ᱥᱚᱨᱮᱱ᱾ ᱳᱠᱮ, ᱥᱳ ᱥᱮᱨᱮᱧ ᱠᱟᱜ ᱛᱟᱵᱚᱱᱟᱭ ᱨᱟᱡᱩ ᱥᱚᱨᱮᱱ ᱟᱨ ᱟᱞᱟᱠ ᱡᱟᱲᱤ᱾ ᱳᱠᱮ, ᱥᱳ ᱞᱤᱨᱤᱠᱥ ᱠᱟᱜ ᱛᱟᱵᱚᱱᱟᱭ ᱥᱤᱨᱤᱞ ᱥᱚᱨᱮᱱ ᱜᱮ ᱟᱨ ᱢᱤᱭᱩᱡᱤᱠ ᱠᱟᱜ ᱛᱟᱵᱚᱱᱟᱭ ᱰᱤᱡᱮ ᱚᱵᱤᱱᱟᱥ ᱢᱟᱨᱟᱱᱰᱤ᱾ ᱟᱨ ᱱᱤᱭᱟᱹ ᱵᱷᱤᱰᱤᱭᱳ ᱨᱮ ᱡᱚ ᱯᱚᱭᱥᱟ ᱠᱷᱚᱨᱪᱟ ᱠᱚ ᱥᱤᱨᱤᱞ ᱥᱚᱨᱮᱱ ᱟᱨ ᱥᱟᱨᱤᱛᱟ ᱢᱟᱨᱟᱱᱰᱤ, ᱥᱤᱨᱤᱞ ᱥᱚᱨᱮᱱ ᱟᱨ ᱥᱟᱨᱤᱛᱟ ᱢᱟᱨᱟᱱᱰᱤ᱾ ᱳᱠᱮ, ᱥᱳ ᱜᱟᱛᱮ ᱠᱚ, ᱰᱟᱭᱨᱮᱠᱴᱚᱨ ᱠᱟᱜ ᱛᱟᱵᱚᱱᱟᱭ ᱥᱩᱵᱚᱨᱱᱟᱛᱷ ᱥᱚᱨᱮᱱ ᱟᱨ ᱠᱳᱨᱤᱭᱳᱜᱨᱟᱯᱷᱟᱨ ᱠᱟᱜ ᱛᱟᱵᱚᱱᱟᱭ ᱢᱤᱥ ᱥᱚᱯᱱᱟ ᱟᱨ ᱰᱤᱯᱚ ᱠᱟᱜ ᱛᱟᱵᱚᱱᱟᱭ ᱜᱳᱞᱰᱮᱱ ᱦᱟᱸᱥᱫᱟ ᱟᱨ ᱮᱰᱤᱴ ᱠᱟᱜ ᱛᱟᱵᱚᱱᱟᱭ ᱥᱩᱵᱚᱨᱱᱟᱛᱷ ᱥᱚᱨᱮᱱ ᱜᱮ᱾ ᱳᱠᱮ, ᱛᱚ ᱵᱷᱤᱰᱤᱭᱳ ᱪᱮᱫ ᱞᱮᱠᱟ ᱯᱮ ᱠᱮᱫᱟ? ᱢᱚᱡᱽ ᱯᱮ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱦᱤᱡᱩᱜ ᱞᱮ ᱵᱷᱤᱰᱤᱭᱳ ᱥᱟᱵᱥᱠᱨᱟᱭᱤᱵ ᱯᱮ, ᱵᱚᱦᱩᱛ ᱟᱥᱟᱱ ᱥᱟᱱ ᱢᱮᱱᱟᱜᱼᱟ᱾ ᱟᱨ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱩᱱᱤ ᱪᱮᱱᱮᱞ ᱯᱮ ᱧᱮᱞ ᱧᱟᱢᱟ᱾ ᱳᱠᱮ᱾